ᱜᱟᱛᱮ ᱠᱚ, ᱟᱵᱚᱨᱮᱱ ᱟᱭᱳᱼᱵᱟᱵᱟ ᱟᱵᱚ ᱞᱟᱹᱜᱤᱫ ᱛᱤᱱᱟᱹᱜ ᱡᱟᱹᱨᱩᱲᱤ ᱢᱮᱱᱟᱜᱼᱟ ᱭᱟ ᱯᱷᱤᱨ ᱛᱤᱱᱟᱹᱜ ᱞᱟᱹᱠᱛᱤ ᱢᱮᱱᱟᱜᱼᱟ, ᱚᱱᱟ ᱫᱚ ᱱᱤᱭᱟᱹ ᱵᱷᱤᱰᱤᱭᱳ ᱵᱚᱱ ᱧᱮᱞ ᱞᱮᱠᱷᱟᱡ, ᱭᱟᱱᱤ ᱥᱮᱨᱮᱧ ᱵᱚᱱ ᱟᱸᱡᱚᱢ ᱞᱮᱠᱷᱟᱡ ᱜᱮ ᱯᱟᱛᱟ ᱪᱟᱞᱟᱣ ᱵᱚᱱᱟ᱾ ᱳᱠᱮ᱾ ᱪᱟᱸᱫᱚ ᱧᱤᱫᱟᱹ ᱪᱟᱸᱫᱚ ᱞᱮᱠᱟ ᱡᱟᱱᱟᱢ ᱟᱭᱳ ᱵᱟᱵᱟ, ᱡᱤᱣᱮ ᱪᱟᱸᱫᱚ ᱵᱚᱸᱜᱟ ᱜᱮᱪᱚ ᱜᱚᱜᱚ ᱵᱟᱵᱟ᱾ ᱥᱤᱧ ᱪᱟᱸᱫᱚ ᱧᱤᱫᱟᱹ ᱪᱟᱸᱫᱚ ᱞᱮᱠᱟ ᱡᱟᱱᱟᱢ ᱟᱭᱳ ᱵᱟᱵᱟ, ᱡᱤᱣᱮ ᱪᱟᱸᱫᱚ ᱵᱚᱸᱜᱟ ᱜᱮᱪᱚ ᱜᱚᱜᱚ ᱵᱟᱵᱟ᱾ ᱜᱷᱟᱨᱚᱸᱡᱽ ᱛᱟᱞᱟ ᱦᱚᱯᱚᱱ ᱛᱟᱞᱟ ᱜᱚᱜᱚ ᱵᱟᱵᱟ ᱩᱢᱩᱞ ᱫᱚ ᱡᱚᱛᱚ ᱩᱢᱩᱞ ᱠᱷᱚᱱ ᱡᱩᱰᱟᱹᱥᱤᱭᱟ᱾ ᱛᱚ ᱜᱟᱛᱮ ᱠᱚ, ᱯᱷᱟᱭᱱᱟᱞᱤ ᱵᱷᱤᱰᱤᱭᱳ ᱯᱮ ᱧᱮᱞ ᱠᱮᱫᱟ, ᱛᱤᱱᱟᱹᱜ ᱨᱳᱢᱟᱱᱴᱤᱠ ᱟᱨ ᱢᱳᱴᱤᱵᱷᱮᱥᱚᱱᱟᱞ ᱮᱞᱵᱟᱢ ᱵᱷᱤᱰᱤᱭᱳ ᱥᱮᱨᱮᱧ ᱛᱟᱦᱮᱸ ᱞᱮᱱᱟ, ᱮᱠ ᱥᱤᱠᱷᱱᱤᱠ ᱵᱷᱤᱰᱤᱭᱳ ᱛᱟᱦᱮᱸ ᱞᱮᱱᱟ, ᱡᱟᱦᱟᱸ ᱫᱚ ᱟᱵᱚᱨᱮᱱ ᱟᱭᱳᱼᱵᱟᱵᱟ ᱟᱵᱚ ᱩᱢᱩᱞ ᱞᱟᱹᱜᱤᱫ, ᱭᱟᱱᱤ ᱟᱵᱚ ᱦᱟᱨ ᱥᱚᱢᱚᱥᱭᱟ ᱨᱮ, ᱦᱟᱨ ᱛᱟᱠᱞᱤᱯ ᱨᱮ, ᱦᱟᱨ ᱫᱩᱠ ᱵᱤᱯᱚᱫ ᱨᱮ, ᱭᱟ ᱯᱷᱤᱨ ᱟᱭᱢᱟ ᱞᱮᱠᱟᱱ ᱚᱱᱠᱟᱱ ᱠᱤᱪᱷᱩ ᱪᱤᱡᱽ ᱢᱮᱱᱟᱜᱼᱟ, ᱡᱟᱦᱟᱸ ᱫᱚ ᱟᱵᱚᱨᱮᱱ ᱟᱭᱳᱼᱵᱟᱵᱟ ᱜᱮ ᱟᱵᱚ ᱠᱚ ᱵᱟᱧᱪᱟᱣᱮᱫ ᱵᱚᱱᱟ, ᱥᱮ ᱵᱟᱝ? ᱟᱜᱟᱨ ᱟᱵᱚᱨᱮᱱ ᱜᱮ ᱡᱟᱦᱟᱸᱭ ᱟᱭᱳᱼᱵᱟᱵᱟ ᱵᱟᱠᱚ ᱛᱟᱦᱮᱱᱟ, ᱛᱚ ᱩᱱ ᱜᱷᱟᱹᱲᱤᱡ ᱟᱵᱚ ᱛᱤᱱᱟᱹᱜ ᱢᱩᱥᱠᱤᱞ ᱡᱷᱤᱞᱞᱤ ᱦᱩᱭᱩᱜ ᱠᱟᱱ ᱛᱟᱵᱚᱱᱟ, ᱭᱟ ᱯᱷᱤᱨ ᱛᱤᱱᱟᱹᱜ ᱢᱩᱥᱠᱤᱞ ᱥᱚᱢᱚᱥᱭᱟ, ᱦᱟᱨ ᱪᱤᱡᱽ ᱨᱮᱱᱟᱜ ᱥᱚᱢᱟᱫᱷᱟᱱ ᱵᱟᱵᱚᱱ ᱰᱷᱩᱸᱰᱟᱹᱣ ᱫᱟᱲᱮᱭᱟᱜ ᱠᱟᱱᱟ᱾ ᱟᱨ ᱱᱤᱛᱚᱜ ᱟᱵᱚᱨᱮᱱ ᱟᱭᱳᱼᱵᱟᱵᱟ ᱪᱮᱛᱟᱱ ᱨᱮ ᱦᱮᱱᱟᱜ ᱵᱚᱱ ᱠᱷᱟᱡ, ᱛᱚ ᱟᱵᱚ ᱱᱤᱛᱚᱜ ᱯᱩᱨᱟᱹ ᱦᱟᱨ ᱪᱤᱡᱽ ᱨᱮᱱᱟᱜ ᱠᱚᱢᱤ ᱢᱮᱦᱥᱩᱥ ᱵᱟᱵᱚᱱ ᱟᱹᱭᱠᱟᱹᱣ ᱮᱫᱟ, ᱥᱮ ᱵᱟᱝ? ᱛᱚ ᱚᱱᱟ ᱞᱟᱹᱜᱤᱫ ᱛᱮ ᱜᱟᱛᱮ ᱠᱚ, ᱟᱵᱚᱨᱮᱱ ᱟᱭᱳᱼᱵᱟᱵᱟ ᱡᱟᱦᱟᱸᱭ ᱟᱜᱟᱨ ᱡᱟᱦᱟᱸᱭ ᱚᱱᱠᱟᱱ ᱠᱚᱲᱟ ᱠᱚ ᱦᱮᱱᱟᱜ ᱯᱮᱭᱟ, ᱡᱟᱦᱟᱸ ᱫᱚ ᱟᱯᱮᱨᱮᱱ ᱟᱭᱳᱼᱵᱟᱵᱟ ᱟᱯᱮ ᱡᱩᱣᱟᱹᱱ ᱛᱟᱦᱮᱱ ᱨᱮᱜᱮ ᱠᱚ ᱵᱟᱹᱜᱤᱭᱟᱜ ᱯᱮᱭᱟ, ᱛᱚ ᱩᱱ ᱜᱷᱟᱹᱲᱤᱡ ᱟᱯᱮ ᱪᱮᱫ ᱞᱮᱠᱟ ᱯᱮ ᱟᱹᱭᱠᱟᱹᱣ ᱠᱮᱫᱟ, ᱭᱟ ᱯᱷᱤᱨ ᱱᱤᱛ ᱟᱯᱮ ᱪᱮᱫ ᱞᱮᱠᱟ ᱡᱤᱱᱫᱜᱤ ᱯᱮ ᱜᱩᱡᱽᱨᱟᱹᱣ ᱮᱫᱟ, ᱚᱱᱟ ᱫᱚ ᱩᱱᱠᱩ ᱠᱚ ᱵᱩᱡᱷᱟᱹᱣ ᱮᱫᱟ, ᱡᱟᱦᱟᱸᱭ ᱨᱮᱱ ᱟᱭᱳᱼᱵᱟᱵᱟ ᱱᱤᱛᱚᱜ ᱵᱟᱹᱱᱩᱜ ᱠᱚᱣᱟ᱾ ᱛᱚ ᱚᱱᱟ ᱞᱮᱠᱟᱛᱮ ᱡᱚᱛᱚ ᱠᱚᱲᱟ ᱠᱚᱧ ᱢᱮᱛᱟ ᱯᱮᱭᱟ, ᱭᱟ ᱯᱷᱤᱨ ᱡᱚᱛᱚ ᱠᱚᱲᱟ ᱠᱩᱲᱤ ᱠᱚᱧ ᱢᱮᱛᱟ ᱯᱮᱭᱟ, ᱛᱚ ᱯᱞᱤᱡᱽ ᱟᱯᱮᱨᱮᱱ ᱟᱭᱳᱼᱵᱟᱵᱟ ᱡᱚ ᱢᱮᱱᱟᱜ ᱠᱚᱣᱟ, ᱩᱱᱠᱩ ᱜᱮ ᱟᱵᱚ ᱥᱚᱵᱥᱮ ᱥᱚᱨᱚᱥ ᱩᱢᱩᱞ ᱫᱚᱠᱚ ᱮᱢ ᱫᱟᱲᱮ ᱵᱚᱱᱟ, ᱟᱨ ᱡᱟᱦᱟᱱᱟᱜ ᱫᱟᱨᱮ ᱫᱚ ᱵᱟᱝ᱾ ᱟᱨ ᱚᱱᱟᱛᱤᱧ ᱢᱮᱛᱟ ᱯᱮᱭᱟ, ᱟᱯᱮᱨᱮᱱ ᱟᱭᱳᱼᱵᱟᱵᱟ ᱥᱟᱶ ᱦᱟᱢᱮᱥᱟ ᱡᱩᱴᱟᱹᱣ ᱜᱮ ᱛᱟᱦᱮᱱ ᱯᱮ, ᱭᱟᱱᱤ ᱢᱤᱞᱟᱹᱣ ᱜᱮ ᱛᱟᱦᱮᱱ ᱯᱮ, ᱢᱤᱞ ᱡᱩᱞ ᱜᱮ ᱛᱟᱦᱮᱱ ᱯᱮ᱾ ᱩᱱᱠᱩ ᱫᱚ ᱚᱱᱮ ᱠᱚ ᱢᱮᱱ ᱞᱮᱠᱟ, ᱟᱵᱚ ᱠᱟᱹᱴᱤᱡ ᱠᱷᱚᱡ ᱪᱮᱫ ᱞᱮᱠᱟ ᱜᱤᱫᱽᱨᱟᱹ ᱨᱮ ᱯᱩᱨᱟᱹ ᱵᱚᱱ ᱵᱟᱵᱟᱭᱟ ᱦᱟᱱᱟ ᱤᱧ ᱠᱤᱨᱤᱧᱟᱹᱧ ᱢᱮ, ᱵᱟᱵᱟ ᱱᱤᱭᱟᱹ ᱠᱤᱨᱤᱧ ᱢᱮ, ᱭᱟ ᱯᱷᱤᱨ ᱨᱟᱸᱜᱟᱜ ᱠᱟᱱ ᱡᱷᱟᱜᱽᱲᱟᱜ ᱠᱟᱱ ᱛᱟᱦᱮᱸᱫ, ᱟᱭᱢᱟ ᱠᱤᱪᱷᱩ ᱚᱱᱠᱟ ᱟᱵᱚᱣᱟᱜ ᱢᱚᱛᱞᱚᱵ ᱠᱚ ᱥᱟᱦᱟᱣ ᱟᱹᱜᱩ ᱠᱟᱫᱟ ᱩᱱᱠᱩ ᱦᱚᱸ, ᱠᱤ ᱟᱢ ᱡᱟᱦᱟᱸ ᱪᱤᱡᱮᱢ ᱠᱷᱚᱡᱚᱜ ᱠᱟᱱᱟ ᱚᱱᱟ ᱩᱱᱠᱩ ᱛᱩᱨᱟᱹᱛ ᱠᱤᱨᱤᱧ ᱠᱟᱛᱮ ᱠᱚ ᱮᱢᱟᱢ ᱠᱟᱱ ᱛᱟᱦᱮᱸᱫ, ᱟᱢ ᱡᱮ ᱪᱤᱡᱮᱢ ᱢᱮᱱᱮᱫ ᱛᱟᱦᱮᱸᱫ ᱩᱱᱠᱩ ᱚᱱᱟ ᱠᱚ ᱫᱮᱞᱣᱟᱢ ᱠᱟᱱ ᱛᱟᱦᱮᱸᱫ᱾ ᱞᱮᱠᱤᱱ ᱩᱱᱠᱤᱱ ᱱᱤᱛᱚᱜ ᱜᱤᱫᱽᱨᱟᱹ ᱠᱤᱱ ᱵᱟᱱᱟᱜ ᱠᱟᱱᱟ, ᱟᱵᱚ ᱵᱚᱱ ᱡᱩᱣᱟᱹᱱᱚᱜ ᱠᱟᱱ ᱠᱷᱟᱱ ᱩᱱᱠᱤᱱ ᱜᱤᱫᱽᱨᱟᱹ ᱠᱤᱱ ᱵᱟᱱᱟᱜ ᱠᱟᱱᱟ, ᱛᱚ ᱩᱱᱠᱤᱱᱟᱜ ᱫᱤᱢᱟᱜᱽ ᱫᱚ ᱢᱚᱛᱞᱚᱵ ᱩᱞᱴᱟᱹᱜ ᱠᱟᱱᱟ, ᱭᱟᱱᱤ ᱩᱱᱠᱤᱱ ᱫᱚ ᱱᱤᱛ ᱫᱚ ᱩᱱᱠᱤᱱ ᱫᱚ ᱯᱟᱜᱽᱞᱟ ᱦᱚᱲ ᱞᱮᱠᱟ, ᱚᱱᱮ ᱠᱚ ᱢᱮᱱ ᱞᱮᱠᱟ, ᱛᱤᱱᱟᱹᱜ ᱠᱤᱱ ᱦᱟᱲᱟᱢ ᱪᱟᱞᱟᱜᱼᱟ ᱤᱱᱟᱹᱜ ᱠᱤᱱ ᱜᱤᱫᱽᱨᱟᱹ ᱪᱟᱞᱟᱜᱼᱟ, ᱟᱨ ᱤᱱᱟᱹᱜ ᱜᱮ ᱩᱱᱠᱤᱱ ᱩᱞᱴᱟᱹ ᱥᱤᱫᱷᱟᱹ ᱵᱟᱛ ᱭᱟ ᱯᱷᱤᱨ ᱩᱞᱴᱟᱹ ᱥᱤᱫᱷᱟᱹ ᱠᱚ ᱨᱚᱲ ᱜᱮᱭᱟ, ᱮᱜᱮᱨ ᱜᱮᱭᱟ ᱠᱚ, ᱞᱮᱠᱤᱱ ᱩᱱ ᱜᱷᱟᱹᱲᱤᱡ ᱟᱵᱚᱣᱟᱜ ᱥᱚᱪᱟᱣ ᱵᱟᱵᱚᱱ ᱵᱚᱫᱚᱞ ᱢᱟ ᱟᱨ ᱵᱟᱵᱚᱱ ᱵᱟᱹᱲᱤᱡᱚᱜ ᱢᱟ ᱟᱭᱳᱼᱵᱟᱵᱟ ᱥᱟᱶ, ᱪᱮᱫᱟᱜ ᱥᱮ ᱩᱱᱠᱩ ᱜᱮ ᱟᱵᱚᱨᱮᱱ ᱥᱚᱵᱥᱮ ᱪᱷᱟᱛᱟ ᱫᱟᱨᱮ ᱩᱢᱩᱞ ᱠᱟᱱᱟ ᱠᱚ᱾ ᱟᱨ ᱩᱱᱠᱩ ᱵᱟᱝᱠᱷᱟᱱ ᱟᱵᱚ ᱡᱤᱵᱚᱱ ᱨᱮ ᱪᱮᱫ ᱞᱮᱠᱟ ᱵᱩᱡᱷᱟᱹᱜ ᱠᱟᱱᱟ, ᱚᱱᱟ ᱫᱚ ᱡᱟᱦᱟᱸᱭ ᱡᱩᱣᱟᱹᱱ ᱨᱮ ᱟᱠᱚᱨᱮᱱ ᱟᱭᱳᱼᱵᱟᱵᱟ ᱠᱚ ᱜᱚᱡ ᱵᱟᱹᱜᱤ ᱟᱠᱟᱫ ᱠᱚᱣᱟ, ᱩᱱᱠᱩ ᱠᱚ ᱵᱩᱡᱷᱟᱹᱣᱮᱫ ᱛᱟᱵᱚᱱᱟ᱾ ᱳᱠᱮ, ᱱᱤᱭᱟᱹ ᱠᱚ ᱵᱷᱤᱰᱤᱭᱳ ᱫᱚ ᱚᱱᱟ ᱞᱟᱹᱜᱤᱫ ᱠᱚ ᱵᱮᱱᱟᱣ ᱮᱫᱟ, ᱛᱟᱠᱤ ᱱᱤᱭᱟᱹ ᱠᱚ ᱵᱷᱤᱰᱤᱭᱳ ᱠᱚ ᱧᱮᱞ ᱠᱟᱛᱮ ᱡᱚᱛᱚ ᱦᱚᱲ ᱵᱚᱱ ᱥᱤᱠᱷᱱᱟᱹᱛᱚᱜ ᱢᱟ ᱟᱨ ᱵᱚᱱ ᱦᱩᱸᱥᱤᱭᱟᱹᱨᱚᱜ ᱢᱟ, ᱵᱟᱝ ᱠᱤ ᱱᱤᱭᱟᱹ ᱠᱚ ᱵᱷᱤᱰᱤᱭᱳ ᱧᱮᱞ ᱠᱟᱛᱮ ᱯᱟᱜᱚᱞ ᱵᱚᱱ ᱵᱟᱱᱟᱜ ᱢᱟ᱾ ᱳᱠᱮ, ᱛᱚ ᱜᱟᱛᱮ ᱠᱚ, ᱱᱤᱭᱟᱹ ᱵᱷᱤᱰᱤᱭᱳ ᱨᱮ ᱢᱮᱱᱮᱡᱟᱨ ᱠᱤ ᱨᱤᱠᱩᱭᱮᱥᱴ, ᱟᱢᱟᱜ ᱵᱷᱤᱰᱤᱭᱳ ᱛᱷᱚᱲᱟ ᱥᱟ ᱤᱭᱩᱡᱽ ᱠᱮᱫᱟ, ᱤᱥᱠᱮ ᱞᱤᱭᱮ ᱥᱚᱨᱤ᱾ ᱡᱟᱦᱟᱱᱟᱜ ᱜᱟᱹᱞᱛᱤ ᱥᱚᱢᱚᱥᱥᱟ ᱯᱨᱚᱵᱞᱮᱢ ᱞᱮᱠᱷᱟᱱ ᱛᱚ ᱯᱞᱤᱡ ᱠᱚᱯᱤᱨᱟᱭᱤᱴ ᱥᱴᱨᱟᱭᱤᱠ ᱮᱢ ᱞᱟᱦᱟ ᱨᱮ ᱢᱤᱫ ᱫᱷᱟᱣ SMS ᱭᱟ ᱠᱚᱞ ᱟᱹᱧ ᱢᱮ, ᱟᱢᱟᱜ ᱵᱷᱤᱰᱤᱭᱳ 24 ᱜᱷᱚᱱᱴᱟ ᱠᱮ ᱟᱱᱫᱟᱨ ᱰᱤᱞᱤᱴ ᱠᱟᱛᱟᱢᱟ᱾ Thank you so much.